ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱢᱤᱫᱴᱮᱱ ᱟᱹᱰᱤ ᱨᱟᱹᱥᱠᱟᱹ ᱨᱮᱱᱟᱜ ᱠᱷᱚᱵᱚᱨ ᱟᱛᱮ ᱤᱧ ᱥᱮᱴᱮᱨ ᱟᱠᱟᱱᱟ ᱟᱨ ᱤᱧ ᱥᱚᱸᱜᱮ ᱛᱮ ᱨᱟᱹᱥᱠᱟᱹ ᱟᱯᱮ ᱠᱚ ᱥᱟᱢᱟᱝ ᱨᱮ ᱪᱟᱞ ᱟᱯᱮᱭᱟ ᱥᱚᱛᱨᱩᱜᱷᱚᱱ ᱜᱚᱢᱠᱮ ᱢᱮᱱᱟᱭᱟ, ᱥᱚᱛᱨᱩᱜᱷᱚᱱ ᱢᱩᱨᱢᱩ, ᱡᱟᱦᱟᱸᱭ ᱫᱚ ᱯᱩᱨᱩᱞᱤᱭᱟᱹ ᱡᱮᱞᱟ ᱥᱟᱱᱛᱟᱲᱤ ᱴᱤᱪᱟᱨᱥ ᱮᱥᱳᱥᱤᱭᱮᱥᱚᱱ ᱨᱮᱱ ᱥᱮᱠᱨᱮᱴᱟᱨᱤ ᱜᱚᱢᱠᱮ ᱠᱟᱱᱟᱭ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱮᱸ, ᱥᱟᱹᱜᱩᱱ ᱫᱟᱨᱟᱢ, ᱥᱟᱹᱜᱩᱱ ᱫᱟᱨᱟᱢ᱾ ᱢᱤᱫᱴᱮᱱ ᱟᱹᱰᱤ ᱨᱟᱹᱥᱠᱟᱹ ᱨᱮᱱᱟᱜ ᱠᱷᱚᱵᱚᱨ ᱟᱸᱡᱚᱢᱚᱜ ᱠᱟᱱᱟ, ᱡᱟᱦᱟᱸ ᱫᱚ ᱦᱩᱭᱩᱜ ᱠᱟᱱᱟ ᱡᱮ ᱯᱩᱨᱩᱞᱤᱭᱟᱹ ᱡᱮᱞᱟ ᱨᱮ ᱡᱟᱦᱟᱸ ᱦᱚᱛᱮᱡ ᱛᱮ ᱢᱤᱫ ᱵᱟᱨ ᱫᱤᱱ ᱫᱚ ᱟᱸᱫᱳᱲ ᱦᱚᱸ ᱞᱟᱜᱟᱣ ᱟᱠᱟᱫ ᱵᱚᱱᱟ, ᱥᱟᱱᱛᱟᱲᱤ ᱛᱮ ᱚᱞᱚᱜ ᱯᱟᱲᱦᱟᱜ ᱞᱟᱹᱜᱤᱫ ᱠᱚᱞᱮᱡᱽ ᱨᱮ ᱮᱰᱢᱤᱥᱚᱱ᱾ ᱟᱫᱚ ᱱᱚᱣᱟ ᱦᱮᱸ ᱥᱟᱹᱨᱤᱜ ᱠᱟᱱᱟ, ᱡᱟᱦᱟᱸ ᱫᱚ ᱞᱟᱞᱯᱩᱨ ᱢᱚᱦᱟᱛᱢᱟ ᱜᱟᱱᱫᱷᱤ ᱠᱚᱞᱮᱡᱽ ᱨᱮ ᱠᱚ ᱯᱟᱨᱢᱤᱥᱚᱱ ᱠᱚ ᱮᱢ ᱟᱠᱟᱫᱟ ᱦᱟᱭᱟᱨ ᱮᱰᱩᱠᱮᱥᱚᱱ ᱰᱤᱯᱟᱨᱴᱢᱮᱱᱴ ᱯᱟᱦᱴᱟ ᱥᱮᱫ ᱠᱷᱚᱱᱟᱜ᱾ ᱱᱚᱣᱟ ᱵᱟᱠᱷᱨᱟ ᱛᱮ ᱠᱟᱹᱴᱤᱡ ᱵᱤᱥᱛᱟᱨᱤᱛᱚ ᱞᱟᱹᱭ ᱛᱟᱵᱚᱱ ᱢᱮ᱾ ᱦᱮᱸ, ᱱᱚᱜᱼᱚᱭ ᱦᱚᱞᱟ ᱛᱤᱱ ᱛᱟᱢ 30 ᱛᱟᱹᱨᱤᱠᱷ, ᱦᱚᱞᱟ 29 ᱛᱟᱹᱨᱤᱠᱷ ᱯᱨᱟᱭ 3ᱴᱟ ᱥᱮᱱ ᱡᱟᱦᱟᱸ ᱦᱟᱭᱟᱨ ᱮᱰᱩᱠᱮᱥᱚᱱ ᱰᱤᱯᱟᱨᱴᱢᱮᱱᱴ ᱠᱷᱚᱱ ᱵᱤᱜᱽᱜᱚᱯᱛᱤ ᱠᱚ ᱡᱟᱹᱨᱤ ᱠᱮᱫᱟ᱾ ᱚᱱᱟ ᱵᱤᱜᱽᱜᱚᱯᱛᱤ ᱨᱮ ᱡᱟᱦᱟᱸ ᱞᱟᱦᱟᱛᱮ ᱡᱟᱦᱟᱸ ᱟᱞᱮ ᱯᱩᱨᱩᱞᱤᱭᱟᱹ ᱡᱮᱞᱟ ᱠᱷᱚᱱ ᱰᱤᱢᱟᱱᱰ ᱦᱩᱭ ᱞᱮᱱᱟ, ᱞᱚᱦᱟᱴ ᱦᱟᱭ ᱥᱠᱩᱞ ᱨᱮᱱ 16 ᱡᱚᱱ ᱜᱤᱫᱽᱨᱟᱹ, ᱢᱟᱱᱮ ᱥᱟᱭᱮᱱᱥ ᱟᱨᱴᱥ ᱨᱮ ᱜᱤᱫᱽᱨᱟᱹ ᱠᱚ ᱯᱟᱥ ᱟᱠᱟᱫᱟ, ᱟᱫᱚ ᱩᱱᱠᱩ ᱞᱟᱹᱜᱤᱫ ᱯᱨᱚᱛᱷᱚᱢ ᱫᱚ ᱟᱞᱮ ᱱᱚᱝᱠᱟ ᱞᱮ ᱰᱤᱢᱟᱱᱰ ᱞᱮᱫᱟ ᱡᱮ ᱮᱠᱵᱟᱨᱮ ᱥᱮᱯᱟᱨᱮᱴ ᱠᱚᱞᱮᱡᱽ ᱦᱩᱭᱩᱜ ᱢᱟ, ᱥᱟᱱᱛᱟᱞᱤ ᱠᱚᱞᱮᱡᱽ ᱦᱩᱭᱩᱜ ᱢᱟ᱾ ᱡᱚᱠᱷᱚᱱ ᱜᱮ ᱰᱤᱢᱟᱱᱰ ᱛᱟᱞᱟᱛᱮ ᱪᱟᱞᱟᱣ ᱪᱟᱞᱟᱣ ᱛᱮ ᱰᱤᱮᱢ ᱠᱚᱴᱷᱮᱱ ᱪᱟᱞᱟᱣ ᱦᱩᱭᱱᱟ, ᱡᱮ ᱱᱚᱝᱠᱟ ᱠᱚ ᱢᱮᱱ ᱠᱮᱜᱼᱟ ᱡᱮ ᱱᱤᱛᱚᱜ ᱥᱮᱯᱟᱨᱮᱴ ᱠᱚᱨᱛᱮ ᱜᱮᱞᱮ ᱢᱟᱥᱴᱟᱨ, ᱯᱨᱚᱯᱷᱮᱥᱟᱨ ᱚᱠᱟᱨᱮ, ᱟᱢᱟᱜ ᱚᱱᱟ ᱵᱤᱞᱰᱤᱝ ᱚᱠᱟᱨᱮ ᱛᱟᱢ, ᱵᱚᱦᱩᱛ ᱠᱤᱪᱷᱩ ᱚᱥᱩᱵᱤᱫᱷᱟ᱾ ᱡᱮᱦᱮᱛᱩ ᱚᱱᱱᱟᱱᱱᱚ ᱡᱮᱢᱚᱱ ᱯᱚᱥᱪᱤᱢ ᱵᱚᱝᱜᱚ ᱨᱮ ᱪᱟᱞᱟᱜ ᱠᱟᱱᱟ, ᱢᱟᱱᱮ ᱠᱮᱢᱯᱟᱥ ᱠᱟᱛᱮ, ᱚᱱᱠᱟ ᱜᱮ ᱡᱟᱦᱟᱸᱴᱟᱜ ᱠᱚᱞᱮᱡᱽ ᱪᱚᱭᱮᱥ ᱛᱟᱵᱚᱱ ᱯᱮ, ᱟᱨ ᱚᱱᱟ ᱠᱚᱞᱮᱡᱽ ᱟᱵᱚ ᱧᱩᱛᱩᱢ, ᱯᱨᱚᱯᱷᱮᱥᱟᱨ ᱠᱚᱣᱟᱜ ᱧᱩᱛᱩᱢ ᱠᱟᱛᱮ ᱵᱚᱱ ᱠᱩᱞᱟ᱾ ᱟᱫᱚ ᱚᱱᱠᱟ ᱠᱟᱛᱮ ᱪᱚᱭᱮᱥ ᱦᱩᱭᱱᱟ ᱢᱚᱦᱟᱛᱢᱟ ᱜᱟᱱᱫᱷᱤ᱾ ᱚᱸᱰᱮ ᱟᱵᱚᱨᱮᱱ ᱞᱟᱞᱯᱩᱨ ᱢᱚᱦᱟᱛᱢᱟ ᱜᱟᱱᱫᱷᱤ ᱠᱚᱞᱮᱡᱽ ᱨᱮ ᱯᱨᱟᱭ 10 ᱠᱷᱚᱱ 12 ᱡᱚᱱ ᱟᱵᱚᱨᱮᱱ ᱯᱨᱚᱯᱷᱮᱥᱟᱨ ᱢᱮᱱᱟᱜ ᱠᱚᱣᱟ, ᱥᱩᱫᱷᱩ ᱥᱟᱱᱛᱟᱞᱤ ᱢᱤᱰᱤᱭᱟᱢ ᱵᱟᱫ ᱠᱟᱛᱮ ᱦᱚᱸ ᱮᱴᱟᱜ ᱚᱱᱱᱟᱱᱱᱚ ᱥᱟᱵᱡᱮᱠᱴ ᱨᱮᱦᱚᱸ ᱢᱮᱱᱟᱜ ᱠᱚᱣᱟ᱾ ᱟᱨ ᱚᱸᱰᱮ ᱧᱮᱞ ᱮᱱᱟ ᱢᱤᱫᱴᱮᱱ ᱥᱩᱵᱤᱫᱷᱟ, ᱡᱮᱦᱮᱛᱩ ᱟᱵᱚᱨᱮᱱ ᱜᱩᱨᱩᱯᱚᱫᱚ ᱴᱩᱰᱩ ᱩᱱᱤ ᱚᱱᱟ ᱠᱚᱞᱮᱡᱽ ᱨᱮᱱ ᱯᱨᱮᱥᱤᱰᱮᱱᱴ ᱢᱮᱱᱟᱭᱟ᱾ ᱟᱫᱚ ᱚᱱᱟ ᱡᱚᱠᱷᱚᱱ ᱚᱱᱠᱟᱱ ᱯᱨᱚᱥᱛᱟᱵ ᱦᱮᱡ ᱮᱱᱟ ᱰᱤᱮᱢ ᱴᱷᱮᱱ ᱠᱷᱚᱱ, ᱛᱚᱠᱷᱚᱱ ᱛᱩᱨᱟᱹᱱᱛ ᱟᱞᱮ ᱩᱱᱤ ᱯᱷᱳᱱ ᱠᱟᱛᱮ, ᱟᱫᱚ ᱩᱱ ᱚᱠᱛᱚ ᱜᱮ ᱟᱡ ᱢᱟᱱᱮ ᱢᱤᱴᱤᱝ ᱫᱚ ᱚᱞᱨᱮᱰᱤ ᱢᱟᱱᱮ ᱥᱤᱰᱩᱞ ᱟᱠᱟᱫ ᱛᱟᱦᱮᱱᱟ᱾ ᱢᱟᱱᱮ ᱚᱱᱠᱟᱱ ᱥᱳᱢᱵᱟᱨ ᱫᱤᱱ ᱟᱞᱮ ᱵᱨᱤᱦᱚᱥᱯᱚᱛᱤᱵᱟᱨ ᱞᱮᱠᱟ ᱞᱮ DM ᱴᱷᱮᱱ ᱞᱮ ᱜᱟᱞᱢᱟᱨᱟᱣ ᱠᱮᱫᱟ᱾ ᱛᱟᱦᱞᱮ ᱩᱱᱤ ᱢᱮᱱ ᱠᱮᱫᱟ, "ᱟᱯᱮ ᱫᱚ ᱜᱟᱯᱟ ᱜᱮ ᱤᱢᱟᱹᱧ ᱯᱮ, ᱚᱱᱟ ᱚᱠᱟᱴᱟᱜ ᱠᱚᱞᱮᱡᱽ ᱨᱮᱡᱩᱞᱮᱥᱚᱱ ᱠᱟᱛᱮ ᱤᱧ ᱛᱟᱦᱞᱮᱧ ᱠᱩᱞᱟ᱾" ᱛᱟᱦᱞᱮ ᱥᱳᱢᱵᱟᱨ ᱜᱮ ᱚᱱᱟ ᱨᱮᱡᱩᱞᱮᱥᱚᱱ ᱠᱟᱛᱮ, ᱩᱱᱤ ᱦᱚᱸ ᱟᱹᱰᱤ ᱥᱟᱨᱦᱟᱣ ᱜᱩᱨᱩᱯᱚᱫᱚ ᱵᱟᱹᱵᱩ, ᱩᱱᱤ ᱦᱚᱛᱮᱡ ᱛᱮ ᱱᱩᱱᱟᱹᱜ ᱜᱟᱱ ᱠᱟᱹᱢᱤ ᱞᱟᱦᱟᱭᱮᱱᱟ᱾ ᱟᱫᱚ ᱡᱟᱭᱦᱳᱠ, ᱚᱱᱠᱟ ᱠᱟᱛᱮ ᱚᱱᱟ ᱠᱩᱞ ᱦᱩᱭᱮᱱ ᱠᱷᱟᱱ, ᱟᱫᱚ ᱚᱱᱠᱟ ᱠᱟᱛᱮ ᱟᱞᱮ ᱵᱤᱠᱟᱥ ᱵᱷᱚᱵᱚᱱ ᱪᱟᱞᱟᱣ ᱵᱟᱲᱟ ᱦᱩᱭᱮᱱᱟ ᱵᱟᱨ ᱯᱮ ᱫᱷᱟᱣ᱾ ᱚᱱᱠᱟ ᱯᱩᱨᱩᱞᱤᱭᱟᱹ ᱵᱷᱚᱵᱚᱱ ᱨᱮ ᱛᱟᱦᱮᱸ ᱠᱟᱛᱮ ᱢᱤᱫ ᱫᱷᱟᱣ ᱮᱠᱵᱟᱨ ᱯᱩᱨᱱᱟᱝᱠᱚ 3 ᱫᱤᱱ ᱞᱮ ᱛᱟᱦᱮᱸᱭᱮᱱᱟ᱾ ᱟᱫᱚ ᱡᱟᱭᱦᱳᱠ, ᱦᱟᱹᱱᱤ ᱱᱟᱹᱭ ᱡᱳᱜᱟᱡᱳᱜᱽ ᱠᱟᱛᱮ ᱜᱮ ᱢᱚᱴᱟᱢᱩᱴᱤ ᱟᱞᱮ ᱢᱤᱫ ᱥᱚᱯᱛᱟ ᱢᱟᱲᱟᱝ ᱡᱮ ᱟᱞᱮ ᱠᱷᱚᱵᱚᱨ ᱞᱮ ᱧᱟᱢ ᱞᱮᱫᱟ ᱡᱮ ᱟᱯᱮᱭᱟᱜ ᱠᱚᱞᱮᱡᱽ ᱨᱮᱱᱟᱜ ᱵᱮᱯᱟᱨ ᱫᱚ ᱠᱚᱱᱯᱷᱟᱨᱢ ᱟᱠᱟᱱᱟ᱾ ᱛᱟᱨ ᱢᱟᱱᱮ ᱚᱱᱟ ᱥᱤᱞ ᱢᱚᱦᱚᱨ, ᱢᱟᱱᱮ ᱯᱨᱚᱥᱮᱥᱤᱝ ᱨᱮᱱᱟᱜ ᱥᱤᱞ ᱢᱚᱦᱚᱨ, ᱢᱟᱱᱮ ᱡᱟᱦᱟᱸᱭ ᱚᱸᱰᱮ ᱢᱩᱱᱤᱥ ᱡᱮᱱ ᱩᱪᱪᱚ ᱥᱤᱠᱠᱷᱟ ᱫᱚᱯᱛᱚᱨ ᱨᱮᱱ, ᱩᱱᱤᱭᱟᱜ ᱥᱚᱦᱤ ᱧᱩᱨ ᱟᱠᱟᱱᱟ᱾ ᱛᱟᱦᱞᱮ ᱚᱱᱟ ᱯᱨᱚᱥᱮᱥ ᱛᱟᱞᱟᱛᱮ ᱛᱮᱦᱮᱧ ᱚᱵᱫᱤ ᱱᱚᱜᱼᱚᱭ ᱢᱤᱫ ᱥᱚᱯᱛᱟ, ᱦᱚᱞᱟ 29 ᱛᱟᱹᱨᱤᱠᱷ ᱟᱞᱮ ᱵᱮᱞᱟ 3ᱴᱟ ᱥᱚᱢᱚᱭ ᱠᱷᱚᱵᱚᱨ ᱧᱟᱢ ᱦᱩᱭᱱᱟ ᱡᱮ ᱚᱱᱟ ᱱᱳᱴᱤᱯᱷᱤᱠᱮᱥᱚᱱ ᱡᱟᱹᱨᱤᱭᱮᱱᱟ᱾ ᱚᱱᱟ ᱨᱮᱱᱟᱜ PDF copy ᱟᱞᱮ 7ᱴᱟ ᱵᱷᱤᱛᱤᱨ ᱛᱮ ᱟᱞᱮ ᱧᱟᱢ ᱠᱮᱫᱟ᱾ ᱡᱟᱦᱟᱸ ᱠᱚ ᱟᱹᱰᱤ ᱠᱩᱥᱤ ᱨᱮᱱᱟᱜ ᱠᱷᱚᱵᱚᱨ᱾ ᱱᱚᱜᱼᱚᱭ ᱱᱚᱣᱟ ᱡᱟᱦᱟᱸ ᱛᱤᱱᱟᱹᱜ ᱠᱚᱞᱮᱡᱽ ᱱᱚᱣᱟ ᱥᱟᱱᱛᱟᱞ ᱴᱤᱪᱟᱨ ᱮᱥᱳᱥᱤᱭᱮᱥᱚᱱ ᱢᱟᱫᱽᱫᱷᱚᱢ ᱛᱮ ᱯᱩᱭᱞᱩ ᱞᱟᱲᱟ ᱦᱩᱭᱩᱜ ᱠᱟᱱ ᱛᱟᱦᱮᱸ ᱨᱮᱦᱚᱸ, ᱯᱚᱨᱮᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶ ᱥᱟᱶᱛᱮ ᱟᱨᱚ ᱜᱟᱨᱡᱮᱱ ᱠᱚᱢᱤᱴᱤ ᱠᱚ ᱥᱟᱶᱛᱮ ᱱᱚᱜᱼᱚᱭ ᱩᱱᱟᱹᱜ ᱟᱸᱫᱳᱲ ᱦᱩᱭᱱᱟ᱾ ᱟᱨ ᱥᱟᱱᱟᱢ ᱠᱚᱜᱮ ᱡᱟᱦᱟᱸ ᱛᱤᱱᱟᱹᱜ ᱱᱚᱰᱮᱱ ᱠᱚ ᱚᱱᱠᱟᱱ ᱯᱟᱹᱨᱥᱤ ᱫᱩᱞᱟᱹᱲᱤᱭᱟᱹ ᱟᱨᱚ ᱮᱴᱟᱜ ᱜᱩᱱᱤᱡᱚᱱ ᱠᱚ ᱢᱮᱱᱟᱜ ᱠᱚ ᱛᱟᱵᱚᱱᱟ, ᱱᱩᱠᱩ ᱦᱚᱸ ᱟᱹᱰᱤ ᱥᱟᱯᱳᱨᱴ ᱠᱚ ᱮᱢ ᱟᱠᱟᱫᱟ᱾ ᱛᱮᱦᱮᱧ ᱚᱱᱟ ᱨᱮᱱᱟᱜ ᱯᱷᱚᱞ ᱜᱮ ᱦᱩᱭᱩᱜ ᱠᱟᱱᱟ ᱛᱮᱦᱮᱧ ᱞᱟᱞᱯᱩᱨ ᱠᱚᱞᱮᱡᱽ ᱠᱮᱢᱯᱟᱥ ᱨᱮ ᱛᱮᱦᱮᱧ ᱟᱵᱚ ᱚᱸᱰᱮ ᱟᱵᱚᱣᱟᱜ ᱢᱚᱱᱮ ᱠᱚᱨ ᱥᱟᱭᱮᱱᱥ ᱨᱮ ᱡᱩᱞᱚᱡᱤ ᱚᱱᱟᱨᱥ ᱟᱨ ᱟᱵᱚ ᱟᱨᱴᱥ ᱨᱮ ᱢᱟᱱᱮ ᱯᱚᱞᱤᱴᱤᱠᱮᱞ ᱟᱨ ᱦᱤᱥᱴᱨᱤ, ᱟᱵᱚ ᱱᱚᱣᱟ ᱚᱱᱟᱨᱥ ᱵᱚᱱ ᱧᱟᱢ ᱠᱮᱫᱟ᱾ ᱛᱚ ᱱᱚᱜᱼᱚᱭ ᱡᱮ ᱢᱟᱱᱮ ᱯᱚᱞᱤᱴᱤᱠᱮᱞ ᱥᱟᱭᱮᱱᱥ ᱨᱮ 40ᱴᱤ ᱥᱤᱴ ᱟᱨ ᱚᱱᱟ ᱦᱤᱥᱴᱨᱤ ᱨᱮ 40ᱴᱤ ᱥᱤᱴ ᱟᱨ ᱡᱩᱞᱚᱡᱤ ᱨᱮ 10ᱴᱤ, ᱢᱟᱱᱮ ᱟᱵᱚ ᱯᱨᱚᱛᱷᱚᱢ ᱨᱮᱜᱮ ᱟᱵᱚ 90ᱴᱤ ᱢᱟᱱᱮ ᱟᱵᱚ ᱥᱤᱴ ᱵᱚᱱ ᱧᱟᱢ ᱠᱮᱫᱟ᱾ ᱱᱚᱣᱟ ᱟᱹᱰᱤ ᱢᱟᱨᱟᱝ ᱮᱪᱤᱵᱷᱢᱮᱱᱴ᱾ ᱡᱮᱦᱮᱛᱩ ᱟᱵᱚ 16ᱴᱤ ᱜᱤᱫᱽᱨᱟᱹ ᱢᱮᱱᱟᱜ ᱠᱚ ᱛᱟᱵᱚᱱᱟ, ᱟᱵᱚ ᱥᱟᱱᱟᱢ ᱜᱤᱫᱽᱨᱟᱹ ᱮᱠᱵᱟᱨ ᱚᱱᱟᱨᱥ ᱠᱚ ᱧᱟᱢ ᱪᱟᱵᱟᱭᱟ, ᱱᱚᱣᱟ ᱫᱚ ᱯᱚᱨᱤᱥᱠᱟᱨ᱾ ᱡᱩᱫᱤᱭᱳ ᱚᱱᱟ ᱨᱳᱴᱮᱥᱚᱱ ᱛᱮ ᱢᱟᱱᱮ ᱡᱮᱱᱟᱨᱮᱞ ᱟᱨ ST ᱨᱮᱜᱮ ᱠᱚ ᱵᱚᱞᱚ ᱪᱟᱵᱟᱜᱼᱟ᱾ SC ᱡᱟᱦᱟᱸ ᱠᱳᱴᱟ ᱚᱱᱟ ᱥᱮ OBC ᱚᱱᱟ ᱧᱩᱨ ᱛᱟᱦᱮᱱ ᱨᱮᱦᱚᱸ ᱟᱵᱚᱨᱮᱱ ᱜᱤᱫᱽᱨᱟᱹ ᱚᱱᱟ ᱠᱳᱴᱟ ᱵᱟᱠᱚ ᱯᱮᱨᱮᱡ ᱫᱟᱲᱮᱭᱟᱜᱼᱟ᱾ ᱛᱚ ᱡᱟᱭᱦᱳᱠ, ᱟᱹᱰᱤ ᱨᱟᱹᱥᱠᱟᱹ ᱨᱮᱱᱟᱜ ᱠᱷᱚᱵᱚᱨ᱾ ᱱᱚᱜᱼᱚᱭ ᱡᱮ ᱠᱚᱞᱮᱡᱽ ᱢᱟᱱᱮ ᱦᱩᱭᱱᱟ, ᱟᱫᱚ ᱤᱧ ᱫᱩᱧ ᱢᱮᱱᱟ ᱱᱚᱣᱟ ᱡᱩᱞᱟᱭ ᱢᱟᱥ ᱫᱚ ᱟᱹᱰᱤ ᱢᱟᱱᱮ ᱢᱤᱫᱴᱮᱱ ᱢᱟᱱᱮ ᱯᱩᱨᱩᱞᱤᱭᱟᱹ ᱡᱮᱞᱟ ᱞᱟᱹᱜᱤᱫ ᱫᱚ ᱱᱟᱜᱟᱢᱟᱜ ᱡᱤᱱᱤᱥ ᱞᱮᱠᱟᱜᱮᱧ ᱵᱩᱡ ᱮᱫᱟ᱾ ᱟᱞᱮ ᱱᱚᱣᱟ ᱡᱩᱞᱟᱭ ᱪᱟᱸᱫᱚ ᱜᱮ ᱢᱟᱱᱮ ᱯᱩᱱᱭᱟ ᱢᱟᱱᱮ ᱦᱟᱭ ᱥᱠᱩᱞ ᱫᱚ HS ᱮᱱᱟ ᱥᱟᱱᱛᱟᱞᱤ ᱢᱤᱰᱤᱭᱟᱢ, ᱚᱱᱟ ᱫᱚ ᱥᱚᱱᱟᱡᱷᱩᱨᱤ ᱛᱤᱞᱠᱟᱹ ᱢᱩᱨᱢᱩ ᱦᱟᱭ ᱥᱠᱩᱞ, ᱠᱮᱥᱚᱨᱯᱩᱨ ᱠᱩᱥᱟᱹᱞ ᱵᱟᱥᱠᱮ ᱦᱟᱭ ᱥᱠᱩᱞ, ᱴᱟᱲᱟᱵᱟᱲᱤ ᱥᱟᱨᱚᱫᱟ ᱯᱨᱚᱥᱟᱫᱽ ᱠᱤᱥᱠᱩ ᱦᱟᱭ ᱥᱠᱩᱞ, ᱠᱷᱟᱲᱵᱟᱲ ᱥᱟᱹᱫᱷᱩ ᱨᱟᱢᱪᱟᱸᱫᱽ ᱢᱩᱨᱢᱩ ᱦᱟᱭ ᱥᱠᱩᱞ, ᱟᱨ ᱢᱤᱫᱴᱮᱱ ᱥᱤᱨᱤᱥᱜᱚᱲᱟ ᱥᱟᱱᱛᱟᱞᱤ ᱢᱤᱰᱤᱭᱟᱢ, ᱚᱱᱟ ᱫᱚ ᱡᱩᱱᱤᱭᱟᱨ ᱠᱷᱚᱱ ᱦᱟᱭ ᱮᱱᱟ᱾ ᱚᱱᱟ ᱯᱚᱨ ᱜᱮ ᱪᱟᱞᱟᱣᱮᱱ 21 ᱛᱟᱹᱨᱤᱠᱷ, ᱱᱚᱣᱟ ᱡᱩᱞᱟᱭ ᱨᱮᱱᱟᱜ 21 ᱛᱟᱹᱨᱤᱠᱷ ᱨᱮ ᱟᱵᱚ ᱱᱚᱣᱟ ᱯᱩᱨᱩᱞᱤᱭᱟᱹ ᱡᱮᱞᱟ ᱨᱮᱱᱟᱜ ᱢᱟᱱᱮ 65 ᱴᱤ ᱥᱠᱩᱞ, ᱢᱟᱱᱮ 65 ᱜᱚᱴᱮᱱ ᱥᱠᱩᱞ ᱟᱵᱚ ᱥᱟᱱᱛᱟᱞᱤ ᱢᱤᱰᱤᱭᱟᱢ ᱛᱮ ᱯᱟᱲᱦᱟᱜ ᱞᱟᱹᱜᱤᱫ ᱚᱱᱩᱢᱳᱫᱚᱱ ᱵᱚᱱ ᱧᱟᱢ ᱠᱮᱫᱟ᱾ ᱡᱟᱭᱦᱳᱠ, 2024 ᱨᱮ ᱵᱟᱝ ᱟᱨᱟᱢᱵᱷᱚ ᱜᱟᱱᱚᱜ ᱨᱮᱦᱚᱸ, ᱱᱤᱛᱚᱜ ᱫᱚ ᱢᱤᱰᱤᱞ ᱴᱟᱭᱤᱢ ᱦᱩᱭᱱᱟ, ᱛᱟ 2025 ᱠᱷᱚᱱ ᱫᱚ ᱥᱚᱢᱵᱷᱚᱵᱚᱛᱚ ᱡᱚᱛᱚ ᱥᱠᱩᱞ ᱜᱮ ᱪᱟᱹᱞᱩ ᱜᱟᱱᱚᱜᱼᱟ, ᱱᱚᱝᱠᱟᱱ ᱢᱤᱫᱴᱮᱱ ᱟᱭ ᱩᱢᱟᱹᱱ ᱵᱩᱡᱩᱜ ᱠᱟᱱᱟ᱾ ᱡᱮᱦᱮᱛᱩ ᱚᱱᱟ ᱠᱚ ᱩᱱᱟᱹᱜ ᱠᱷᱟᱴᱟᱣ ᱠᱟᱛᱮ, ᱨᱮᱡᱩᱞᱮᱥᱚᱱ ᱠᱟᱛᱮ, ᱜᱟᱨᱡᱮᱱ ᱠᱚ ᱪᱟᱞᱟᱣ ᱪᱟᱞᱟᱣ ᱛᱮ ᱢᱤᱴᱤᱝ ᱠᱟᱛᱮ ᱱᱚᱣᱟ ᱨᱮᱡᱩᱞᱮᱥᱚᱱ ᱵᱤᱠᱟᱥ ᱵᱷᱚᱵᱚᱱ ᱠᱩᱞ ᱠᱟᱛᱮ ᱛᱮᱦᱮᱧ ᱢᱟᱨᱪ ᱢᱟᱥ ᱨᱮ ᱠᱩᱞ ᱦᱩᱭ ᱞᱮᱱᱟ᱾ ᱟᱵᱚ ᱱᱚᱣᱟ ᱡᱩᱞᱟᱭ ᱨᱮᱱᱟᱜ 21 ᱛᱟᱹᱨᱤᱠᱷ ᱨᱮ ᱚᱱᱟ ᱨᱮᱱᱟᱜ ᱮᱯᱨᱩᱵᱷᱟᱞ ᱧᱟᱢ ᱦᱩᱭᱱᱟ᱾ ᱟᱫᱚ ᱡᱟᱭᱦᱳᱠ, ᱚᱱᱟ ᱨᱮᱱᱟᱜ PDF ᱥᱟᱱᱟᱢ ᱠᱚᱜᱮ ᱯᱟᱥᱱᱟᱣ ᱠᱟᱱᱟ, ᱱᱚᱣᱟ ᱵᱟᱝ ᱵᱟᱲᱟᱭ ᱨᱮᱱᱟᱜ ᱫᱚ ᱠᱟᱛᱷᱟ ᱫᱚ ᱵᱟᱝ ᱠᱟᱱᱟ᱾ ᱟᱫᱚ ᱱᱚᱝᱠᱟ ᱜᱮ ᱱᱚᱜᱼᱚᱭ ᱡᱮ ᱯᱩᱨᱩᱞᱤᱭᱟᱹ ᱡᱮᱞᱟ ᱞᱟᱹᱜᱤᱫ ᱱᱚᱣᱟ ᱟᱹᱰᱤ ᱢᱟᱨᱟᱝ ᱡᱤᱛᱠᱟᱹᱨ ᱠᱟᱱᱟ᱾ ᱱᱚᱜᱼᱚᱭ ᱡᱮ 2014 ᱠᱷᱚᱱ ᱟᱞᱮ ᱥᱟᱱᱛᱟᱲᱤ ᱢᱤᱰᱤᱭᱟᱢ ᱮᱦᱚᱵ ᱞᱮᱫᱟᱞᱮ, ᱚᱱᱟ ᱨᱮᱱᱟᱜ ᱛᱮᱦᱮᱧ ᱚᱨᱡᱚ ᱟᱞᱮ ᱛᱮᱦᱮᱧ ᱜᱤᱫᱽᱨᱟᱹ ᱠᱚ ᱜᱟᱱᱟᱰᱤ ᱠᱚᱞᱮᱡᱽ ᱛᱮᱠᱚ ᱞᱮᱵᱮᱫ ᱠᱮᱫᱟ᱾ ᱟᱨᱚ ᱱᱚᱝᱠᱟ ᱜᱮ ᱦᱚᱭᱛᱳ ᱱᱚᱜᱼᱚᱭ ᱡᱮ 2024 ᱟᱨ 4 ᱵᱚᱪᱷᱚᱨ ᱯᱚᱨ 2028 ᱨᱮ ᱟᱞᱮᱨᱮᱱ ᱜᱤᱫᱽᱨᱟᱹ ᱤᱭᱩᱱᱤᱵᱷᱟᱨᱥᱤᱴᱤ ᱦᱚᱸᱠᱚ ᱪᱟᱞᱟᱜᱼᱟ᱾ ᱱᱚᱣᱟ ᱟᱥ ᱠᱩᱠᱢᱩ ᱟᱞᱮ ᱚᱱᱟ ᱫᱚᱦᱚ ᱠᱟᱛᱮᱫ ᱜᱮ ᱦᱟᱸᱜ ᱱᱩᱱᱟᱹᱜ ᱠᱟᱛᱷᱟ, ᱠᱚᱱᱯᱷᱤᱰᱮᱱᱥ ᱠᱟᱛᱷᱟ ᱞᱮ ᱨᱚᱲ ᱮᱫᱟ᱾ ᱟᱹᱰᱤ ᱟᱹᱰᱤ ᱨᱟᱹᱥᱠᱟᱹ ᱨᱮᱱᱟᱜ ᱠᱷᱚᱵᱚᱨ᱾ ᱟᱨ ᱡᱟᱦᱟᱸᱭ ᱠᱚ ᱥᱟᱱᱛᱟᱲᱤ ᱛᱮ ᱚᱞᱚᱜ ᱯᱟᱲᱦᱟᱜ ᱤᱫᱤ ᱠᱟᱛᱮᱫ ᱟᱭᱢᱟ ᱨᱚᱠᱚᱢ ᱠᱩᱠᱞᱤ ᱠᱚ ᱫᱚᱦᱚᱭᱮᱫ ᱛᱟᱦᱮᱸᱫ, ᱠᱩᱠᱞᱤ, ᱚᱱᱟ ᱢᱚᱱᱮ ᱦᱚᱭ ᱛᱮᱞᱟ ᱟᱹᱰᱤ ᱢᱟᱨᱟᱝ ᱟᱠᱟᱨ ᱛᱮ ᱮᱢ ᱜᱟᱱ ᱟᱠᱟᱱᱟ᱾ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ᱾ ᱥᱩᱫᱷᱩ ᱯᱩᱨᱩᱞᱤᱭᱟᱹ ᱵᱟᱥᱤ ᱢᱚᱛᱚ ᱫᱚ ᱵᱟᱝ, ᱯᱚᱥᱪᱤᱢ ᱵᱟᱝᱞᱟ ᱵᱟᱥᱤ ᱥᱮ ᱥᱟᱱᱟᱢ ᱵᱷᱟᱨᱚᱛ ᱫᱤᱥᱚᱢ ᱨᱮᱱ ᱛᱟᱢᱟᱢ ᱥᱟᱱᱛᱟᱲ ᱵᱚᱭᱦᱟ ᱠᱚ ᱞᱟᱹᱜᱤᱫ ᱥᱮ ᱥᱟᱱᱟᱢ ᱜᱟᱨᱡᱮᱱ ᱠᱚ ᱞᱟᱹᱜᱤᱫ, ᱥᱴᱩᱰᱮᱱᱴ ᱠᱚ ᱞᱟᱹᱜᱤᱫ, ᱡᱟᱦᱟᱸ ᱫᱚ ᱚᱞᱚᱜ ᱯᱟᱲᱦᱟᱜ ᱛᱮ ᱢᱤᱫᱴᱮᱱ ᱯᱩᱨᱩᱞᱤᱭᱟᱹ ᱡᱮᱞᱟ ᱥᱟᱹᱨᱤᱜᱮ ᱟᱹᱰᱤ ᱢᱟᱨᱟᱝ ᱢᱤᱫᱴᱮᱱ ᱱᱟᱜᱟᱢ ᱛᱮᱭᱟᱨ ᱮᱱᱟ ᱱᱤᱭᱟᱹ ᱥᱮᱨᱢᱟ ᱥᱮ ᱱᱤᱭᱟᱹ ᱪᱟᱸᱫᱚ ᱠᱷᱚᱱ ᱜᱮ᱾ ᱱᱩᱱᱟᱹᱜ ᱜᱟᱱ ᱥᱠᱩᱞ ᱟᱨ ᱱᱩᱱᱟᱹᱜ ᱜᱟᱱ ᱠᱚᱞᱮᱡᱽ ᱨᱮ ᱱᱩᱠᱩ ᱜᱤᱫᱽᱨᱟᱹ ᱦᱟᱸᱜ ᱡᱟᱦᱟᱸᱭ ᱠᱚᱠᱚ ᱯᱟᱲᱦᱟᱜ ᱠᱟᱱ ᱛᱟᱵᱚᱱᱟ ᱥᱮᱠᱚ ᱯᱟᱲᱦᱟᱜ ᱟᱠᱚ ᱦᱟᱸᱜ, ᱱᱚᱜᱼᱚᱭ 8 ᱛᱟᱹᱨᱤᱠᱷ ᱠᱷᱚᱱᱟᱜ ᱢᱚᱱᱮ ᱦᱚᱭ ᱟᱨᱚ ᱡᱟᱦᱟᱸ ᱯᱳᱨᱴᱟᱞ ᱠᱟᱱᱟ ᱱᱚᱣᱟ ᱠᱷᱩᱞᱟᱹᱜᱼᱟ᱾ ᱟᱫᱚ ᱱᱩᱠᱩ ᱴᱷᱮᱱ ᱢᱤᱫᱴᱮᱱ ᱟᱹᱰᱤ ᱢᱟᱨᱟᱝ, ᱜᱚᱢᱠᱮ, ᱟᱯᱮ ᱨᱟᱹᱥᱠᱟᱹ ᱚᱠᱟ ᱞᱮᱠᱟ ᱯᱮ ᱦᱟᱯᱟᱴᱤᱧ ᱮᱫᱟ? ᱱᱚᱣᱟ ᱞᱟᱹᱜᱤᱫ ᱛᱮᱠᱤ ᱟᱨᱚ ᱡᱟᱦᱟᱱᱟᱜ ᱮᱠᱥᱴᱨᱟ ᱯᱨᱳᱜᱨᱟᱢ ᱠᱚᱯᱮ ᱥᱟᱯᱲᱟᱣ ᱟᱠᱟᱫᱟ ᱥᱮ ᱵᱟᱝᱟ? ᱟᱫᱚ ᱱᱚᱣᱟ ᱨᱮᱱᱟᱜ ᱯᱨᱳᱜᱨᱟᱢ ᱞᱮᱠᱟ ᱛᱮᱫᱚ, ᱡᱮᱦᱮᱛᱩ ᱱᱚᱣᱟ ᱟᱜᱚᱥᱴ, ᱱᱚᱜᱼᱚᱭ ᱦᱤᱡᱩᱜ ᱠᱟᱱ ᱟᱜᱚᱥᱴ ᱪᱟᱸᱫᱚ ᱫᱚ ᱟᱵᱚ ᱢᱤᱫᱴᱮᱱ ᱯᱷᱩᱨᱜᱟᱹᱞ ᱨᱮᱱᱟᱜ ᱢᱤᱫᱴᱮᱱ ᱤᱭᱟᱹ ᱠᱟᱱᱟ᱾ ᱟᱫᱚ ᱠᱚᱢ ᱵᱮᱥᱤ ᱟᱵᱚ ᱱᱚᱣᱟ ᱥᱟᱫᱷᱤᱱᱚᱛᱟ ᱥᱚᱝᱜᱨᱟᱢ ᱥᱚᱢᱚᱭ, ᱢᱟᱱᱮ ᱟᱜᱚᱥᱴ ᱟᱱᱫᱳᱞᱚᱱ ᱨᱮ ᱟᱵᱚᱨᱮᱱ ᱥᱟᱱᱛᱟᱲ ᱠᱚᱦᱚᱸ ᱠᱚ ᱥᱟᱹᱢᱤᱞ ᱞᱮᱱᱟ᱾ ᱟᱫᱚ ᱚᱱᱠᱟᱜᱮ ᱟᱞᱮ ᱱᱚᱣᱟ ᱯᱩᱨᱩᱞᱤᱭᱟᱹ ᱡᱮᱞᱟ ᱦᱩᱲᱟᱹ ᱛᱷᱟᱱᱟ ᱨᱟᱠᱟᱵ ᱴᱚᱴᱷᱟ ᱨᱮ ᱠᱷᱮᱞᱩ ᱢᱩᱨᱢᱩ ᱧᱩᱛᱩᱢᱟᱱ ᱩᱱᱤ ᱦᱩᱞᱜᱟᱹᱨᱤᱭᱟᱹᱭ ᱛᱟᱦᱮᱸ ᱠᱟᱱᱟ᱾ ᱩᱱᱤ 5ᱮᱭ ᱟᱜᱚᱥᱴ ᱩᱱᱤᱭᱟᱜ ᱚᱱᱟ ᱢᱟᱱᱟᱣᱮᱫ ᱛᱟᱞᱮᱭᱟ ᱡᱟᱱᱟᱢ ᱢᱟᱦᱟ ᱦᱩᱞᱜᱟᱹᱨᱤᱭᱟᱹ᱾ ᱟᱫᱚ ᱚᱱᱟᱨᱮ ᱱᱚᱣᱟ ᱥᱟᱶᱛᱮ ᱱᱚᱜᱼᱚᱭ ᱡᱮ ᱞᱟᱦᱟ ᱠᱷᱚᱱ ᱜᱮᱞᱮ ᱤᱭᱟᱹ ᱞᱮᱫᱟ ᱡᱮ ᱡᱟᱦᱟᱸ ᱛᱤᱱᱟᱹᱜ ᱱᱩᱠᱩ ᱜᱤᱫᱽᱨᱟᱹ ᱠᱚ ᱯᱟᱥ ᱟᱣᱩᱴ ᱠᱟᱱᱟ ᱱᱩᱠᱩ ᱥᱚᱢᱵᱚᱨᱫᱷᱚᱱᱟ᱾ ᱟᱫᱚ ᱱᱚᱜᱼᱚᱭ ᱢᱤᱫᱴᱮᱱ ᱠᱷᱩᱥᱤᱨ ᱠᱷᱚᱵᱚᱨ ᱦᱮᱡ ᱮᱱᱟ᱾ ᱟᱫᱚ ᱱᱚᱰᱮ ᱦᱟᱸᱜ ᱚᱱᱟ ᱢᱚᱧᱪ ᱨᱮ ᱚᱸᱰᱮ ᱞᱟᱞᱯᱩᱨ ᱠᱚᱞᱮᱡᱽ ᱨᱮᱱ ᱯᱨᱤᱱᱥᱤᱯᱟᱞ ᱢᱟᱨᱟᱝ ᱯᱮᱲᱟ ᱞᱮᱠᱟᱛᱮ ᱞᱮ ᱱᱮᱣᱛᱟ ᱟᱠᱟᱫᱮᱭᱟ᱾ ᱟᱫᱚ ᱦᱟᱸᱜ ᱱᱚᱣᱟ ᱟᱨᱚ ᱡᱳᱜ ᱦᱩᱭᱩᱜᱼᱟ ᱡᱮ ᱱᱚᱜᱼᱚᱭ ᱡᱮ ᱠᱚᱞᱮᱡᱽ ᱞᱮ ᱧᱟᱢ ᱠᱮᱫᱟ, ᱟᱫᱚ ᱦᱳᱭᱛᱳ ᱱᱚᱝᱠᱟᱱᱟᱜ ᱦᱚᱸ ᱢᱤᱫᱴᱮᱱ ᱯᱨᱳᱜᱨᱟᱢ ᱞᱮ ᱛᱮᱭᱟᱨ ᱫᱟᱲᱮᱭᱟᱜᱼᱟ, ᱡᱮᱦᱮᱛᱩ ᱚᱸᱰᱮ ᱜᱩᱨᱩᱯᱚᱫᱚ ᱟᱹᱰᱤ ᱢᱟᱨᱟᱝ ᱟᱞᱮ ᱜᱚᱲᱚᱭ ᱮᱢ ᱟᱠᱟᱫ ᱞᱮᱭᱟ, ᱥᱮ ᱚᱱᱟ ᱡᱟᱦᱟᱸ ᱛᱤᱱᱟᱹᱜ ᱥᱚᱝᱜᱚᱴᱷᱚᱱ ᱠᱚ, ᱩᱱᱤ ᱵᱟᱭ ᱛᱟᱦᱮᱸ ᱞᱮᱱᱠᱷᱟᱱ ᱦᱳᱭᱛᱳ ᱱᱚᱣᱟ ᱵᱟᱝ ᱥᱚᱢᱵᱷᱚᱵ ᱠᱚᱜᱼᱟ᱾ ᱟᱨᱚ ᱮᱴᱟᱜ ᱮᱴᱟᱜ ᱠᱚᱞᱮᱡᱽ ᱞᱮ ᱧᱮᱞ ᱞᱮᱫᱟ, ᱟᱞᱮ ᱛᱚᱞᱮ ᱢᱮᱱ ᱞᱮᱫᱟ ᱨᱚᱜᱷᱩᱱᱟᱛᱷᱯᱩᱨ ᱵᱞᱚᱠ, ᱥᱟᱵ ᱰᱤᱵᱷᱤᱡᱚᱱ ᱨᱮᱜᱮ ᱠᱚᱞᱮᱡᱽ ᱦᱩᱭ ᱦᱚᱪᱚᱣᱟᱜ᱾ ᱛᱚ ᱨᱚᱜᱷᱩᱱᱟᱛᱷᱯᱩᱨ ᱥᱟᱵ ᱰᱤᱵᱷᱤᱡᱚᱱ ᱨᱮ ᱠᱟᱥᱤᱯᱩᱨ, ᱨᱚᱜᱷᱩᱱᱟᱛᱷᱯᱩᱨ ᱟᱨ ᱥᱳᱲᱵᱚᱲᱤ, ᱱᱚᱣᱟ ᱠᱚᱞᱮᱡᱽ ᱠᱚᱞᱮ ᱧᱮᱞ ᱟᱠᱟᱫᱟ, ᱠᱳᱱᱳ ᱥᱚᱫᱩᱛᱛᱚᱨ ᱵᱟᱞᱮ ᱧᱟᱢ ᱟᱠᱟᱫᱟ᱾ ᱠᱤᱱᱛᱩ ᱞᱟᱞᱯᱩᱨ ᱫᱚ ᱚᱱᱟ ᱫᱚ ᱯᱩᱨᱩᱞᱤᱭᱟᱹ ᱥᱚᱫᱚᱨ, ᱢᱟᱱᱮ ᱥᱟᱵ ᱰᱤᱵᱷᱤᱡᱚᱱ ᱯᱟᱲᱟᱜ ᱠᱟᱱᱟ᱾ ᱮᱱᱛᱮ ᱨᱮᱦᱚᱸ ᱡᱮᱦᱮᱛᱩ ᱚᱸᱰᱮ ᱥᱟᱱᱛᱟᱲ ᱩᱱᱟᱹᱜ ᱜᱟᱱ ᱯᱨᱚᱯᱷᱮᱥᱟᱨ ᱟᱨ ᱚᱸᱰᱮ ᱥᱟᱱᱛᱟᱲ ᱟᱵᱚᱨᱮᱱ ᱯᱨᱮᱥᱤᱰᱮᱱᱴ, ᱚᱱᱟ ᱦᱚᱛᱮ ᱛᱮᱜᱮ ᱜᱟᱱ ᱟᱠᱟᱱᱟ᱾ ᱟᱫᱚ ᱱᱩᱭ ᱪᱤᱠᱟ ᱠᱟᱛᱮ ᱚᱸᱰᱮ ᱦᱳᱭᱛᱳ ᱚᱱᱠᱟ ᱟᱞᱮᱭᱟᱜ ᱪᱤᱱᱛᱟᱹ ᱵᱷᱟᱵᱽᱱᱟ ᱦᱩᱭᱩᱜᱼᱟ, ᱱᱩᱭ ᱚᱸᱰᱮ ᱥᱟᱨᱦᱟᱣ ᱦᱚᱸ ᱞᱮ ᱪᱤᱱᱛᱟᱹ ᱵᱷᱟᱵᱽᱱᱟᱭᱮᱫᱟ, ᱡᱮ ᱩᱱᱤ ᱦᱚᱸᱞᱮ ᱥᱟᱨᱦᱟᱣᱮᱭᱟ᱾ ᱟᱨᱚ ᱡᱟᱦᱟᱸ ᱛᱤᱱᱟᱹᱜ ᱚᱱᱠᱟᱱ ᱠᱚ ᱱᱚᱣᱟ ᱨᱮ ᱢᱮᱱᱟᱜ ᱠᱚᱣᱟ, ᱟᱵᱚᱨᱮᱱ ᱜᱟᱨᱡᱮᱱ ᱠᱚ ᱥᱮ ᱚᱱᱠᱟᱱ ᱠᱚ, ᱟᱵᱚᱨᱮᱱ ᱱᱩᱠᱩ ᱯᱟᱥ ᱟᱣᱩᱴ ᱠᱚ ᱜᱤᱫᱽᱨᱟᱹ, ᱩᱱᱠᱩ ᱢᱟᱠᱚ ᱥᱚᱱᱢᱟᱱᱚᱜ ᱜᱮᱭᱟ᱾ ᱚᱱᱟ ᱥᱟᱶ ᱥᱟᱶᱛᱮ ᱱᱚᱣᱟ ᱨᱮ ᱚᱱᱠᱟᱱ, ᱱᱚᱜᱼᱚ ᱱᱚᱣᱟ ᱢᱤᱫᱴᱮᱱ ᱟᱨᱚ ᱱᱟᱜᱟᱢ ᱨᱮᱱᱟᱜ ᱢᱤᱫᱴᱮᱱ ᱡᱤᱱᱤᱥ ᱠᱟᱱᱟ᱾ ᱱᱚᱰᱮ ᱟᱵᱚ ᱦᱩᱲᱟᱹ ᱛᱷᱟᱱᱟ, ᱡᱟᱦᱟᱸ ᱠᱮᱱᱫᱵᱚᱱᱟ ᱰᱟᱹᱦᱤ ᱠᱚ ᱢᱮᱛᱟᱜ ᱠᱟᱱ, ᱞᱟᱞᱯᱩᱨ ᱠᱷᱚᱱ ᱯᱨᱟᱭ ᱢᱟᱱᱮ 3-4 ᱠᱤᱞᱳᱢᱤᱴᱟᱨ, 3 ᱠᱤᱞᱳᱢᱤᱴᱟᱨ ᱞᱮᱠᱟ ᱦᱩᱭᱩᱜᱼᱟ᱾ ᱚᱸᱰᱮ ᱜᱮ ᱢᱟᱱᱮ 1979 ᱥᱟᱞ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱯᱨᱟᱠᱛᱚᱱ ᱢᱩᱠᱷᱭᱚᱢᱚᱱᱛᱨᱤ ᱡᱳᱛᱤ ᱵᱚᱥᱩ, ᱩᱱᱤ ᱚᱱᱟ ᱰᱟᱹᱦᱤ ᱨᱮ, ᱠᱮᱸᱫᱽᱵᱚᱱᱟ ᱰᱟᱹᱦᱤ ᱨᱮ ᱚᱱᱟ ᱛᱟᱢᱵᱟ ᱯᱟᱸᱰᱟ ᱮᱢ ᱠᱟᱛᱮ ᱥᱟᱨᱦᱟᱣ ᱞᱮᱫᱮᱭᱟ ᱚᱞ ᱪᱤᱠᱤ, ᱢᱟᱱᱮ ᱚᱱᱟ ᱥᱠᱨᱤᱯᱴ ᱠᱷᱟᱹᱛᱤᱨ ᱛᱮ᱾ ᱟᱨ ᱩᱱᱤ ᱚᱱᱟ ᱩᱱ ᱥᱚᱢᱚᱭᱮ ᱞᱟᱹᱭ ᱞᱮᱫᱟ ᱡᱮ ᱚᱱᱟ ᱚᱞ ᱪᱤᱠᱤ ᱥᱠᱨᱤᱯᱴ ᱤᱧ ᱵᱮᱝᱜᱚᱞ ᱨᱮ ᱥᱮ ᱤᱧᱟᱹᱜ ᱞᱮᱠᱟᱛᱮ ᱤᱧ ᱥᱚᱨᱠᱟᱨ ᱵᱷᱟᱵᱛᱮ ᱯᱨᱚᱪᱟᱨ ᱨᱮᱱᱟᱜ ᱤᱧ ᱪᱮᱥᱴᱟᱭᱟ᱾ ᱡᱟᱭᱦᱳᱠ, ᱡᱟᱦᱟᱸ ᱛᱤᱱᱟᱹᱜ ᱠᱚ ᱪᱮᱥᱴᱟ ᱟᱠᱟᱫ ᱨᱮᱦᱚᱸ, ᱚᱸᱰᱮ ᱜᱮ ᱵᱷᱟᱨᱚᱛ ᱵᱚᱨᱥᱚ ᱨᱮ ᱯᱨᱚᱛᱷᱚᱢ ᱥᱚᱱᱢᱟᱱ ᱠᱚ ᱮᱢᱟᱫᱮ ᱛᱟᱦᱮᱱᱟ ᱱᱚᱰᱮ ᱥᱚᱨᱠᱟᱨ ᱦᱤᱥᱟᱹᱵ ᱛᱮ, ᱱᱚᱣᱟ ᱵᱟᱢᱯᱷᱨᱚᱱᱴ ᱜᱚᱨᱢᱮᱱᱴ ᱡᱳᱛᱤ ᱵᱚᱥᱩ, 1979 ᱥᱟᱞ ᱨᱮ᱾ ᱟᱫᱚ ᱡᱟᱭᱦᱳᱠ, ᱟᱨ ᱚᱸᱰᱮ ᱜᱮ, ᱚᱱᱟ ᱡᱟᱭᱜᱟ ᱨᱮᱜᱮ ᱛᱮᱦᱮᱧ ᱟᱵᱚᱣᱟᱜ ᱠᱚᱞᱮᱡᱽ ᱢᱟᱱᱮ ᱚᱱᱩᱢᱳᱫᱚᱱ ᱮᱱ ᱛᱟᱵᱚᱱᱟ᱾ ᱱᱚᱣᱟ ᱟᱹᱰᱤ ᱨᱟᱹᱥᱠᱟᱹ ᱨᱮᱱᱟᱜ ᱠᱷᱚᱵᱚᱨ᱾ ᱟᱵᱚ ᱠᱤᱪᱷᱩᱴᱟ ᱦᱚᱞᱮᱣ ᱱᱚᱜᱼᱚᱭ ᱡᱮ 2025 ᱟᱵᱚᱣᱟᱜ 100 ᱥᱮᱨᱢᱟ ᱚᱞᱪᱤᱠᱤ ᱨᱮᱱᱟᱜ ᱢᱤᱫᱴᱮᱱ ᱡᱟᱦᱟᱸ ᱢᱤᱥᱚᱱ ᱦᱤᱡᱩᱜ ᱠᱟᱱᱟ, ᱠᱤᱪᱷᱩᱴᱟ ᱦᱚᱞᱮᱣ, ᱤᱧ ᱫᱩᱧ ᱢᱮᱱᱫᱟ 20% ᱦᱚᱞᱮᱣ ᱱᱚᱣᱟ ᱠᱟᱹᱢᱤ ᱨᱮ, ᱚᱱᱟ ᱢᱤᱥᱚᱱ ᱠᱟᱹᱢᱤ ᱨᱮ ᱦᱚᱭᱛᱳ ᱟᱵᱚ ᱯᱩᱨᱩᱞᱤᱭᱟᱹ ᱡᱮᱞᱟ ᱜᱚᱲᱚᱭ ᱮᱢ ᱠᱮᱫᱟ ᱱᱚᱣᱟ ᱚᱞᱪᱤᱠᱤ ᱵᱟᱠᱷᱨᱟ ᱛᱮ᱾ ᱟᱹᱰᱤ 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 ᱥᱟᱨᱦᱟᱣ ᱟᱯᱮ ᱠᱚᱦᱚᱸ, ᱤᱧ ᱯᱟᱥᱴᱟ ᱥᱮᱫ ᱠᱷᱚᱱ ᱦᱚᱸ᱾ ᱟᱨ ᱜᱩᱨᱩᱯᱚᱫᱚ ᱴᱩᱰᱩᱣᱟᱜ ᱡᱟᱦᱟᱸ ᱠᱟᱛᱷᱟ ᱨᱚᱲᱚᱜ ᱠᱟᱱᱟ, ᱱᱚᱣᱟ ᱫᱚ ᱧᱮᱧᱮᱞᱤᱭᱟᱹ ᱠᱚᱴᱷᱮᱱ ᱤᱧ ᱩᱪᱷᱟᱹᱱ ᱮᱫᱟ᱾ ᱡᱟᱦᱟᱸᱭ ᱫᱚ ᱥᱚᱱᱫᱷᱟ ᱨᱟᱱᱤ ᱴᱩᱰᱩ, ᱯᱚᱥᱪᱤᱢᱟᱧᱪᱚᱞ ᱩᱱᱱᱚᱭᱚᱱ ᱯᱚᱨᱥᱚᱫ ᱨᱮᱱ ᱯᱨᱚᱛᱤᱢᱚᱱᱛᱨᱤ ᱠᱟᱱᱟᱭ, ᱩᱱᱤ ᱨᱮᱱ ᱚᱲᱟᱜ ᱦᱚᱲ ᱠᱟᱱᱟᱭ ᱥᱮ ᱟᱡ ᱡᱟᱶᱟᱭ ᱠᱟᱱᱟᱭ᱾ ᱟᱨ ᱩᱱᱤᱭᱟᱜ ᱜᱚᱲᱚ ᱜᱚᱯᱚᱲᱚ ᱛᱮᱜᱮ, ᱜᱩᱨᱩᱯᱚᱫᱚ ᱴᱩᱰᱩ ᱜᱚᱢᱠᱮᱭᱟᱜ ᱜᱚᱲᱚ ᱜᱚᱯᱚᱲᱚ ᱛᱮᱜᱮ ᱱᱩᱱᱟᱹᱜ ᱢᱟᱨᱟᱝ ᱢᱤᱫᱴᱮᱱ ᱮᱪᱤᱵᱷᱢᱮᱱᱴ ᱚᱸᱰᱮ ᱞᱟᱞᱯᱩᱨ ᱠᱚᱞᱮᱡᱽ ᱨᱮ, ᱞᱟᱞᱯᱩᱨ ᱢᱚᱦᱟᱛᱢᱟ ᱜᱟᱱᱫᱷᱤ ᱠᱚᱞᱮᱡᱽ ᱨᱮ ᱟᱵᱚᱨᱮᱱ ᱜᱤᱫᱽᱨᱟᱹ ᱠᱚᱠᱚ ᱚᱞᱚᱜ ᱯᱟᱲᱦᱟᱜᱼᱟ᱾ ᱚᱸᱰᱮᱱᱤᱡ ᱡᱤᱵᱤ ᱨᱮᱱ ᱯᱨᱮᱥᱤᱰᱮᱱᱴ ᱠᱟᱱᱟᱭ ᱢᱟᱱᱚᱛᱟᱱ ᱜᱩᱨᱩᱯᱚᱫᱚ ᱴᱩᱰᱩ ᱜᱚᱢᱠᱮ᱾